ᱞᱟᱹᱠᱛᱤᱭᱟ, ᱢᱤᱫᱴᱟᱝ ᱡᱩᱞᱩᱥ ᱧᱮᱞ ᱦᱚᱪᱚ ᱨᱮᱱᱟᱜ ᱞᱟᱹᱠᱛᱤ ᱯᱟᱲᱟᱣ ᱮᱱᱟ, ᱚᱱᱟ ᱞᱮ ᱥᱟᱯᱲᱟᱣ ᱠᱮᱜᱼᱟ᱾ ᱟᱨ ᱱᱚᱣᱟ ᱨᱮ ᱨᱟᱭᱨᱚᱝᱯᱩᱨ ᱵᱞᱚᱠ ᱨᱮ ᱢᱩᱨᱟᱲᱟᱯᱲᱮ ᱯᱚᱧᱪᱟᱭᱮᱛ ᱠᱚᱱᱴᱟᱢᱚᱬᱤ ᱟᱹᱛᱩ ᱨᱤᱱ ᱵᱚᱭᱦᱟ ᱢᱤᱥᱨᱟ ᱠᱚ ᱱᱚᱣᱟ ᱨᱮ ᱯᱩᱨᱟᱹ ᱥᱚᱦᱚᱨ ᱥᱮᱴᱮᱨ ᱮᱱᱟ ᱠᱚ᱾ ᱟᱨ ᱡᱟᱦᱟᱸ ᱫᱟᱹᱵᱤ ᱥᱟᱠᱟᱢ ᱮᱢ ᱨᱮᱱᱟᱜ, ᱚᱱᱟ ᱦᱚᱸ ᱮᱢ ᱮᱱᱟ᱾ ᱚᱱᱟᱛᱮ ᱩᱱᱠᱩ ᱟᱹᱰᱤ ᱟᱹᱰᱤᱧ ᱥᱟᱨᱦᱟᱣᱮᱫ ᱠᱚᱣᱟ᱾ ᱱᱚᱣᱟ ᱫᱚ ᱢᱤᱫᱴᱟᱝ ᱛᱩᱯᱩᱫ ᱠᱟᱱᱟ, ᱱᱚᱣᱟ ᱫᱚ ᱢᱤᱫᱴᱟᱝ ᱞᱟᱹᱲᱦᱟᱹᱭ ᱠᱟᱱᱟ, ᱱᱚᱣᱟ ᱫᱚ ᱦᱚᱠ ᱧᱟᱢ ᱨᱮᱱᱟᱜ ᱢᱤᱫᱴᱟᱝ ᱪᱷᱩᱴᱟᱹᱣ ᱠᱟᱱᱟ᱾ ᱚᱱᱟᱛᱮ ᱛᱮᱦᱮᱧ ᱱᱚᱣᱟ ᱠᱟᱹᱢᱤ ᱨᱮ ᱡᱟᱦᱟᱸ ᱠᱚᱠᱚ ᱥᱮᱞᱮᱫ ᱟᱠᱟᱱᱟ, ᱡᱟᱹᱥᱛᱤ ᱠᱟᱛᱮ ᱠᱚᱱᱴᱟᱢᱚᱬᱤ ᱟᱹᱛᱩ ᱨᱮ, ᱟᱞᱮ ᱩᱱᱠᱩ ᱥᱟᱞᱟᱜ ᱥᱟᱹᱜᱟᱹᱭ ᱨᱮᱞᱮ ᱛᱟᱦᱮᱸ ᱞᱮᱱᱟ᱾ 19 ᱛᱟᱹᱨᱤᱠᱷ ᱡᱟᱦᱟᱸ ᱜᱷᱚᱴᱚᱱᱟ ᱦᱩᱭ ᱟᱠᱟᱱᱟ, ᱡᱮ ᱯᱚᱞᱞᱤ ᱥᱚᱵᱷᱟ ᱨᱮ ᱢᱤᱫᱴᱟᱝ ᱪᱮᱫ ᱠᱚ ᱪᱤᱠᱟᱹᱭᱟ, ᱚᱱᱟ ᱯᱚᱞᱞᱤ ᱥᱚᱵᱷᱟ ᱨᱮᱫᱚ ᱛᱤᱱᱟᱹᱜ ᱦᱚᱲ ᱱᱚᱰᱮ ᱤᱱᱰᱟᱥᱴᱨᱤ ᱯᱮ ᱠᱷᱚᱡᱚᱜ ᱠᱟᱱᱟ, ᱡᱮ ᱦᱟᱥᱟ ᱥᱚᱨᱠᱟᱨ ᱟᱯᱮ ᱮᱢᱚᱜᱼᱟ ᱡᱮ ᱵᱟᱯᱮ ᱮᱢᱚᱜᱼᱟ, ᱱᱚᱣᱟ ᱨᱮᱱᱟᱜ ᱢᱚᱛᱚ ᱦᱟᱛᱟᱣ ᱨᱮᱱᱟᱜ ᱞᱟᱹᱜᱤᱫ ᱛᱮ ᱯᱚᱞᱞᱤ ᱥᱚᱵᱷᱟ ᱫᱚ ᱦᱩᱭᱩᱜ ᱠᱟᱱ ᱛᱟᱦᱮᱸᱫ᱾ ᱢᱚᱛᱚ ᱠᱚ ᱤᱫᱤᱭᱟ ᱦᱩᱱᱟᱹᱝ᱾ ᱤᱠᱷᱟᱹᱱ ᱱᱚᱰᱮ ᱟᱵᱚ ᱨᱟᱭᱨᱚᱝᱯᱩᱨ ᱜᱳᱥᱴᱤ ᱩᱱᱱᱚᱭᱚᱱ ᱡᱟᱦᱟᱸ ᱵᱤᱰᱤᱳ ᱠᱚ ᱢᱮᱛᱟᱭᱟ, ᱩᱱᱤ ᱦᱚᱸ ᱢᱤᱫᱴᱤᱡ ᱟᱹᱫᱤᱵᱟᱹᱥᱤ ᱠᱟᱱᱟ, ᱮ ᱵᱤᱰᱤᱳ ᱦᱚᱸ ᱟᱹᱫᱤᱵᱟᱹᱥᱤ ᱠᱟᱱᱟ᱾ ᱮᱱᱛᱮ ᱨᱮᱦᱚᱸ ᱜᱮ ᱚᱠᱟ ᱞᱟᱹᱜᱤᱫ ᱩᱱᱠᱩᱣᱟᱜ ᱠᱟᱹᱢᱤ ᱫᱚ ᱱᱮᱭᱟᱭ ᱟᱵᱚ ᱟᱹᱫᱤᱵᱟᱹᱥᱤ ᱠᱚ ᱮᱢᱟ ᱵᱚᱱᱟ᱾ ᱟᱞᱮ ᱫᱚ ᱵᱟᱞᱮ ᱠᱷᱚᱡᱚᱜ ᱠᱟᱱᱟ ᱥᱚᱱᱟ ᱨᱩᱯᱟᱹ ᱫᱚ, ᱟᱞᱮ ᱠᱚᱢ ᱥᱮ ᱠᱚᱢ ᱞᱮ ᱠᱷᱚᱡᱚᱜ ᱠᱟᱱᱟ ᱱᱮᱭᱟᱭ ᱞᱮ ᱧᱟᱢ ᱢᱟ᱾ ᱟᱞᱮ ᱚᱠᱟ ᱞᱮ ᱨᱚᱲᱮᱜᱼᱟ ᱚᱱᱟ ᱨᱮᱠᱚᱨᱰᱚᱜ ᱢᱟ ᱟᱨ ᱚᱱᱟ ᱥᱚᱨᱠᱟᱨ ᱴᱷᱮᱱ ᱪᱟᱞᱟᱜ ᱢᱟ᱾ ᱛᱚ ᱚᱱᱟ ᱵᱟᱝ ᱠᱟᱛᱮ ᱱᱩᱠᱩ ᱫᱚ ᱪᱮᱫᱟᱜ ᱪᱚᱝ ᱢᱮᱱᱮᱜᱼᱟᱭ ᱚᱱᱟ ᱯᱚᱞᱞᱤ ᱥᱚᱵᱷᱟ ᱨᱮ ᱴᱷᱤᱠ ᱥᱮ ᱢᱮᱱᱮᱜᱼᱟᱭ ᱱᱤᱛᱤ ᱱᱤᱭᱚᱢ ᱡᱟᱦᱟᱸ ᱛᱟᱦᱮᱸ ᱞᱮᱱᱟ ᱥᱚᱯᱚᱠᱠᱷᱚ ᱨᱮ ᱚᱠᱚᱭ ᱠᱚᱯᱮ ᱥᱟᱭᱤᱱᱮᱜᱼᱟ, ᱥᱟᱭᱤᱱ ᱠᱮᱜᱼᱟ ᱠᱚ, ᱚᱸᱰᱮ ᱡᱚᱠᱷᱚᱱ ᱠᱚ ᱠᱚᱢᱚᱜ ᱞᱮᱠᱟ ᱠᱚ ᱵᱩᱡᱷᱟᱹᱣ ᱠᱮᱜᱼᱟ, ᱛᱟᱦᱞᱮ ᱚᱱᱟ ᱫᱚ ᱮᱠᱫᱚᱢ ᱵᱚᱱᱫ ᱠᱮᱜᱼᱟ ᱠᱚ᱾ ᱵᱚᱱᱫ ᱠᱟᱛᱮ ᱚᱱᱟ ᱠᱷᱟᱛᱟ ᱠᱚ ᱥᱟᱵ ᱠᱟᱛᱮ ᱮᱠᱫᱚᱢ ᱧᱤᱨ ᱠᱟᱱᱟ ᱠᱚ᱾ ᱡᱩᱫᱤ ᱯᱨᱚᱥᱟᱥᱚᱱ ᱛᱚᱨᱚᱯ ᱨᱮ ᱵᱮᱵᱚᱥᱛᱷᱟ ᱨᱮ ᱠᱟᱹᱢᱤ ᱵᱮᱵᱚᱥᱛᱷᱟ ᱛᱩᱞᱟᱹᱣ ᱞᱟᱹᱜᱤᱫ ᱠᱚ ᱵᱷᱮᱡᱟ ᱟᱠᱟᱫ ᱠᱚ, ᱩᱱᱤ ᱥᱟᱵ ᱠᱟᱛᱮ ᱧᱤᱨ ᱠᱷᱟᱱ ᱫᱚ ᱪᱮᱫ ᱠᱚ ᱪᱤᱠᱟᱹᱭᱟ? ᱢᱟᱱᱮ ᱨᱩᱣᱟᱹᱲ ᱢᱮ, ᱦᱤᱡᱩᱜ ᱢᱮ, ᱦᱮᱡ ᱮᱱᱟᱭ, ᱨᱩᱣᱟᱹᱲ ᱮᱱᱟᱭ᱾ ᱟᱨ ᱫᱚᱦᱲᱟ ᱠᱚ ᱥᱤᱜᱽᱱᱮᱪᱟᱨ ᱵᱟᱲᱟ ᱦᱚᱪᱚ ᱠᱮᱫ ᱠᱚᱣᱟ᱾ ᱟᱨ ᱚᱸᱰᱮ ᱫᱚ ᱚᱱᱟ ᱯᱷᱚᱲᱟ ᱯᱷᱚᱲᱚ ᱛᱤᱱᱟᱹᱜ ᱥᱚᱯᱚᱠᱠᱷᱚ ᱨᱮ, ᱛᱤᱱᱟᱹᱜ ᱵᱤᱯᱚᱠᱠᱷᱚ ᱨᱮ, ᱛᱤᱱᱟᱹᱜ ᱠᱚ ᱠᱷᱚᱡᱚᱜ ᱠᱟᱱᱟ, ᱛᱤᱱᱟᱹᱜ ᱵᱟᱠᱚ ᱠᱷᱚᱡᱚᱜ ᱠᱟᱱᱟ, ᱱᱚᱣᱟ ᱫᱚ ᱵᱟᱭ ᱞᱟᱹᱭ ᱥᱚᱫᱚᱨ ᱠᱟᱛᱮ ᱟᱨ ᱜᱷᱮᱸᱴ ᱢᱚᱴ ᱠᱟᱛᱮ ᱩᱴᱷᱟᱹᱣ ᱥᱟᱵ ᱮᱱᱟ᱾ ᱮᱠᱫᱚᱢ ᱜᱳᱥᱴᱤ ᱩᱱᱱᱚᱭᱚᱱ ᱚᱫᱷᱤᱠᱟᱨᱤ ᱚᱯᱷᱤᱥ ᱨᱮᱱ ᱫᱚ ᱡᱚᱛᱚ ᱨᱟᱭᱨᱚᱝᱯᱩᱨ ᱵᱤᱰᱤᱳ ᱫᱚ ᱟᱠᱚᱣᱟᱜ ᱚᱯᱷᱤᱥ ᱦᱮᱡ ᱮᱱᱟ᱾ ᱵᱟᱝ ᱦᱤᱡᱩᱜ ᱯᱮ ᱚᱯᱷᱤᱥ ᱛᱮ, ᱦᱮᱡ ᱮᱱᱟ ᱠᱚ ᱠᱩᱲᱤ ᱠᱚᱲᱟ ᱡᱚᱛᱚ ᱠᱚ ᱢᱮᱱᱟ ᱟᱠᱚᱣᱟᱜ ᱢᱚᱱᱮ ᱨᱮ ᱢᱟᱱᱮ ᱪᱮᱫ ᱟᱵᱚᱣᱟᱜ ᱪᱮᱫ ᱯᱚᱞᱞᱤ ᱥᱚᱵᱷᱟ ᱨᱮ ᱪᱮᱫ ᱠᱚ ᱴᱷᱟᱹᱣᱠᱟᱹ ᱠᱮᱜᱼᱟ, ᱪᱮᱫ ᱠᱚ ᱱᱤᱨᱫᱷᱟᱨ ᱠᱮᱜᱼᱟ, ᱪᱟᱵᱟᱭᱮᱱᱟ, ᱠᱟᱹᱢᱤ ᱛᱟᱵᱚ ᱪᱟᱵᱟᱭᱮᱱ ᱜᱮᱭᱟ, ᱥᱟᱨᱮᱡ ᱠᱟᱛᱷᱟ ᱫᱚ ᱵᱟᱠᱚ ᱞᱟᱹᱭ ᱞᱮᱜᱼᱟ᱾ ᱚᱱᱟᱛᱮ ᱧᱤᱫᱟᱹ 8 ᱵᱟᱡᱮ ᱫᱷᱟᱹᱵᱤᱡ ᱠᱚ ᱦᱚᱦᱚ ᱞᱮᱜᱼᱟ᱾ ᱛᱟᱭᱱᱚᱢ ᱫᱚ ᱱᱚᱝᱠᱟᱭᱮᱱᱟ, ᱮᱦᱚᱵᱚᱜ ᱠᱟᱱᱟ ᱠᱚ, ᱦᱚᱲ ᱠᱚ ᱰᱷᱟᱠᱟ ᱰᱷᱩᱠᱤ ᱨᱮᱠᱚ ᱴᱷᱮᱞᱟ ᱢᱮᱞᱟ ᱦᱩᱭᱩᱜ ᱠᱟᱱᱟ, ᱠᱩᱲᱤ ᱦᱚᱯᱚᱱ ᱪᱮᱛᱟᱱ ᱨᱮᱦᱚᱸ, ᱠᱚᱲᱟ ᱦᱚᱯᱚᱱ ᱠᱚ ᱪᱮᱛᱟᱱ ᱨᱮᱦᱚᱸ᱾ ᱛᱚ ᱱᱚᱣᱟ ᱡᱤᱱᱤᱥ ᱠᱚ ᱢᱟᱱᱮ ᱥᱚᱨᱠᱟᱨ ᱛᱚᱨᱚᱯ ᱥᱮᱫ ᱠᱷᱚᱱ ᱟᱹᱫᱤᱵᱟᱹᱥᱤ ᱪᱮᱛᱟᱱ ᱨᱮ ᱜᱩᱰᱩᱨᱤᱭᱟᱹ ᱨᱮ ᱢᱤᱫᱴᱟᱝ ᱱᱚᱝᱠᱟ ᱜᱮ ᱦᱩᱭ ᱞᱮᱱᱟ ᱜᱚᱯᱚᱡ᱾ ᱱᱚᱣᱟ ᱦᱚᱸ ᱱᱚᱝᱠᱟᱱᱟᱜ ᱜᱮ ᱠᱚ ᱥᱟᱯᱲᱟᱣ ᱞᱮᱫᱼᱟ, ᱵᱚᱞᱮ ᱜᱚᱯᱚᱡ ᱠᱮᱫ ᱠᱚᱵᱚᱱ ᱟᱹᱫᱤᱵᱟᱹᱥᱤ ᱪᱚ, ᱤᱧᱟᱹᱜ ᱢᱟ ᱩᱭᱦᱟᱹᱨ ᱫᱚ ᱵᱟᱝ ᱱᱚᱣᱟ ᱞᱮᱠᱟᱱᱟᱜ᱾ ᱪᱮᱠᱟᱛᱮ ᱢᱤᱫᱴᱤᱡ ᱟᱹᱫᱤᱵᱟᱹᱥᱤ ᱴᱨᱟᱭᱤᱵᱽ ᱴᱤᱵᱷᱤ ᱨᱤᱱᱤᱡ ᱨᱤᱯᱳᱨᱴᱟᱨ ᱠᱟᱱᱟᱭ, ᱩᱱᱤ ᱵᱚᱦᱚᱜ ᱨᱮᱠᱚ ᱫᱟᱞ ᱠᱮᱫᱟ᱾ ᱵᱚᱦᱚᱜ ᱨᱮ ᱫᱟᱞ ᱨᱮᱱᱟᱜ ᱫᱚ ᱚᱫᱷᱤᱠᱟᱨ ᱵᱟᱹᱱᱩᱜᱼᱟ ᱯᱩᱞᱤᱥ, ᱚᱱᱟ ᱫᱚ ᱚᱱᱱᱟᱭ ᱟᱠᱟᱫᱼᱟᱭ᱾ ᱵᱤᱰᱤᱳ ᱴᱷᱤᱠ ᱥᱮ ᱨᱤᱯᱳᱨᱴ ᱵᱟᱭ ᱨᱤᱯᱳᱨᱴᱤᱝ ᱟᱠᱟᱫᱼᱟ, ᱡᱟᱦᱟᱸ ᱦᱚᱲ ᱠᱚ ᱠᱷᱚᱡᱚᱜ ᱠᱟᱱᱟ, ᱚᱱᱟ ᱦᱚᱸ ᱢᱮᱱᱮ ᱵᱟᱹᱲᱤᱡ ᱠᱟᱹᱢᱤ ᱟᱠᱟᱫᱼᱟᱭ᱾ ᱱᱚᱣᱟ ᱠᱚ ᱤᱫᱤ ᱠᱟᱛᱮ ᱛᱮᱦᱮᱧ ᱢᱮᱱᱮᱜᱼᱟ ᱟᱞᱮ ᱥᱟᱵ ᱠᱚᱞᱮᱠᱴᱚᱨ ᱴᱷᱮᱱ ᱡᱚᱠᱷᱚᱱ ᱠᱟᱛᱷᱟ ᱦᱮᱰᱵᱳᱨᱰ ᱠᱟᱛᱮ ᱞᱮ ᱢᱮᱢᱳᱨᱮᱱᱰᱟᱢ ᱦᱤᱥᱟᱹᱵ ᱛᱮᱞᱮ ᱮᱢ ᱠᱟᱣᱟᱫᱮᱭᱟ᱾ ᱟᱞᱮᱭᱟᱜ ᱫᱟᱹᱵᱤ ᱫᱚ ᱦᱩᱭᱩᱜ ᱠᱟᱱᱟ ᱜᱷᱚᱱᱴᱟᱵᱟᱲᱤ ᱯᱩᱞᱤᱥ ᱥᱚᱵᱷᱟ ᱟᱨ ᱫᱚᱦᱲᱟ ᱦᱩᱭᱩᱜ ᱢᱟ, ᱡᱟᱦᱟᱸ ᱠᱚ ᱨᱤᱯᱳᱨᱴ ᱦᱚᱞᱟ ᱠᱚ ᱥᱟᱯᱲᱟᱣ ᱟᱠᱟᱫ ᱚᱱᱟ ᱫᱚᱠᱚ ᱵᱟᱹᱛᱤᱞ ᱢᱟ, ᱟᱨ ᱫᱚᱦᱲᱟ ᱠᱚ ᱠᱚᱨᱟᱣ ᱢᱟ᱾ ᱱᱚᱣᱟ ᱦᱩᱭᱩᱜ ᱠᱟᱱᱟ ᱱᱚᱣᱟ ᱜᱷᱚᱱᱴᱟᱵᱟᱲᱤ ᱯᱩᱞᱤᱥ ᱥᱚᱵᱷᱟ ᱨᱮᱱ ᱦᱚᱲ ᱛᱚᱨᱚᱯ ᱥᱮᱫ ᱠᱷᱚᱱ ᱡᱚᱛᱚ ᱱᱚᱣᱟ ᱦᱩᱭᱩᱜ ᱠᱟᱱᱟ ᱫᱟᱹᱵᱤ᱾ ᱚᱱᱟᱛᱮ ᱟᱞᱮ ᱟᱥᱚᱜᱼᱟ ᱥᱚᱨᱠᱟᱨ ᱱᱚᱣᱟ ᱪᱮᱛᱟᱱ ᱨᱮ ᱯᱩᱱᱚᱨ ᱵᱤᱪᱟᱨ ᱠᱟᱛᱮ ᱟᱨ ᱫᱚᱦᱲᱟ ᱯᱩᱞᱤᱥ ᱥᱚᱵᱷᱟᱭ ᱠᱚᱨᱟᱣ ᱢᱟ᱾ ᱡᱩᱫᱤ ᱵᱟᱭ ᱠᱚᱨᱟᱣᱟ, ᱛᱟᱦᱞᱮ ᱱᱚᱣᱟ ᱪᱮᱛᱟᱱ ᱨᱮ ᱟᱹᱫᱤᱵᱟᱹᱥᱤ ᱠᱚᱝᱜᱨᱮᱥ ᱛᱚᱨᱚᱯ ᱥᱮᱫ ᱠᱷᱚᱱ ᱦᱚᱲ ᱠᱚᱣᱟᱜ ᱫᱩᱠ ᱥᱟᱦᱟᱭ ᱞᱟᱹᱜᱤᱫ ᱛᱮᱫᱚ ᱠᱚᱝᱜᱨᱮᱥ ᱫᱚᱞ ᱨᱮ ᱜᱚᱲᱚᱭ ᱛᱟᱦᱮᱱᱟ ᱟᱨ ᱜᱚᱲᱚ ᱟᱠᱮ ᱜᱮ ᱛᱟᱦᱮᱱᱟ᱾ ᱱᱤᱱᱟᱹᱜ ᱢᱮᱱ ᱠᱟᱛᱮ ᱜᱮ ᱠᱟᱛᱷᱟᱧ ᱠᱮᱪᱮᱫ ᱠᱮᱭᱟ᱾ ᱡᱚᱛᱚ ᱠᱚᱜᱮ ᱡᱚᱦᱟᱨ᱾ ᱛᱮᱦᱮᱧ ᱱᱚᱣᱟ 19 ᱛᱟᱹᱨᱤᱠᱷ ᱡᱟᱦᱟᱸ ᱦᱩᱭᱩᱜ ᱠᱟᱱᱟ ᱯᱩᱞᱤᱥ ᱥᱚᱵᱷᱟ, ᱚᱱᱟ ᱢᱟᱱᱮ ᱚᱱᱟ ᱠᱷᱟᱹᱛᱤᱨ ᱛᱮ ᱢᱟᱱᱮ ᱠᱟᱛᱷᱟ ᱨᱮᱠᱚ ᱢᱮᱱ ᱞᱟᱹᱭᱟ ᱡᱮ